ᱱᱤᱭᱟᱹ ᱨᱮᱞᱤ ᱫᱚ ᱚᱠᱟ ᱥᱚᱝᱜᱚᱴᱷᱚᱱ ᱥᱮ ᱚᱠᱟ ᱪᱮᱫ ᱯᱟᱦᱴᱟ ᱠᱷᱚᱱ ᱦᱩᱭᱩᱜ ᱠᱟᱱᱟ? ᱦᱮᱸ᱾ ᱱᱚᱣᱟ ᱫᱚ ᱟᱞᱮ ᱡᱮ.ᱮᱥ.ᱮᱢ ᱠᱚᱞᱮᱡᱽ ᱪᱷᱟᱛᱨᱟᱵᱟᱥ ᱛᱤᱱᱟᱹᱜ ᱠᱩᱲᱤ ᱠᱚᱲᱟ ᱢᱮᱱᱟᱜ ᱞᱮᱭᱟ, ᱚᱠᱟ ᱟᱞᱮᱭᱟᱜ ᱟᱹᱫᱤᱵᱟᱹᱥᱤ ᱪᱷᱟᱛᱨᱚ ᱥᱚᱝᱜᱷ ᱵᱮᱱᱟᱨ ᱛᱟᱞᱮ ᱞᱮ ᱠᱟᱨᱠᱮ ᱞᱮ ᱩᱰᱩᱠ ᱠᱟᱫᱟ᱾ ᱱᱚᱣᱟ ᱫᱚ ᱦᱟᱨ ᱥᱟᱞ ᱠᱮ ᱵᱟᱫ ᱱᱤᱭᱟᱹ ᱥᱟᱞ ᱦᱚᱸᱞᱮ ᱩᱰᱩᱠ ᱠᱟᱫᱟ᱾ ᱱᱚᱝᱠᱟ ᱜᱮ ᱡᱟᱣ ᱥᱮᱨᱢᱟ ᱡᱟᱣ ᱵᱚᱪᱷᱚᱨ ᱱᱩᱱᱟᱹᱜ ᱵᱤᱥᱟᱞ ᱨᱮᱞᱤ ᱜᱮ ᱛᱟᱦᱮᱱ ᱠᱟᱱ ᱛᱟᱞᱮᱭᱟ᱾ ᱱᱚᱣᱟ ᱯᱟᱨᱟᱢᱯᱚᱨᱤᱠ ᱦᱟᱛᱤᱭᱟᱨ ᱞᱮ ᱟᱞᱮᱭᱟᱜ ᱚᱠᱟ ᱤᱛᱤᱦᱟᱥ ᱥᱮ ᱚᱠᱟ ᱥᱤᱫᱚ ᱠᱟᱹᱱᱦᱩ ᱠᱤᱱ ᱦᱩᱞ ᱠᱤᱱ ᱮᱦᱚᱵ ᱞᱮᱫ, ᱚᱱᱟ ᱦᱩᱞ ᱫᱤᱥᱟᱹ ᱨᱩᱣᱟᱹᱲ ᱥᱮ ᱟᱞᱮ ᱦᱚᱸ ᱢᱟᱭᱟᱢ ᱨᱮ, ᱚᱠᱟ ᱦᱚᱲᱢᱚ ᱨᱮ ᱢᱟᱭᱟᱢ ᱞᱚᱞᱚᱜ ᱠᱟᱱᱟ, ᱡᱮᱢᱚᱱ ᱟᱞᱮ ᱦᱚᱸ ᱚᱱᱟ ᱦᱩᱞ ᱫᱚ ᱚᱱᱟ ᱵᱮ ᱜᱟᱱᱚᱜᱼᱟ, ᱫᱚ ᱚᱱᱟ ᱢᱟᱦᱟᱡᱚᱱᱤ ᱯᱨᱚᱛᱷᱟ ᱫᱚ ᱵᱟᱞᱮ ᱥᱟᱦᱟᱣᱟ᱾ ᱚᱱᱟ ᱫᱚ ᱟᱪᱪᱷᱟ, ᱱᱤᱭᱟᱹ ᱨᱮᱞᱤ ᱚᱠᱟ ᱠᱷᱚᱱ ᱦᱩᱭᱩᱜ ᱠᱟᱱᱟ, ᱛᱤᱱᱟᱹᱜ ᱥᱟᱺᱜᱤᱧ ᱠᱷᱚᱱ? ᱱᱚᱣᱟ ᱨᱮᱞᱤ ᱫᱚ ᱠᱩᱲᱤ ᱠᱚᱲᱟ ᱢᱤᱞᱟᱹᱣ ᱠᱟᱛᱮ ᱨᱟᱱᱤ ᱡᱳᱛᱤᱨᱢᱚᱭ ᱥᱴᱮᱰᱤᱭᱟᱢ ᱠᱷᱚᱱ ᱞᱮ ᱩᱰᱩᱠ ᱫᱟ, ᱯᱩᱨᱟᱹ ᱵᱟᱡᱟᱨ ᱞᱮ ᱵᱷᱨᱚᱢᱚᱱ ᱫᱟ᱾ ᱟᱨ ᱚᱠᱟᱨᱮ ᱢᱩᱪᱟᱹᱫᱚᱜᱼᱟ? ᱥᱤᱫᱚ ᱠᱟᱹᱱᱦᱩ ᱯᱟᱨᱠ ᱨᱮ ᱵᱟᱨᱭᱟ ᱯᱟᱨᱠ ᱞᱚᱠᱠᱷᱚᱱ ᱥᱚᱵᱷᱟ ᱠᱟᱛᱮ ᱚᱱᱟ ᱨᱮᱞᱤ ᱫᱚ ᱤᱱᱠᱟ ᱜᱮ ᱛᱟᱦᱮᱱ ᱛᱟᱞᱮᱭᱟ, ᱛᱤᱱᱟᱹᱜ ᱚᱱᱟ ᱠᱚᱞᱮᱡᱽ ᱠᱮᱢᱯᱟᱥ ᱨᱮᱞᱮ ᱢᱩᱪᱟᱹᱫᱟ᱾ ᱟᱹᱰᱤ ᱛᱤᱱ ᱜᱷᱟᱹᱲᱤᱡ ᱛᱮ ᱨᱮᱞᱤ? 7 ᱵᱟᱡᱮ ᱠᱷᱚᱱ ᱨᱮᱞᱤ ᱢᱟ ᱮᱦᱚᱵ ᱢᱟᱱᱟ ᱠᱟᱱ ᱛᱟᱞᱮᱭᱟ, ᱤᱱᱰᱤᱭᱟᱱ ᱴᱟᱭᱤᱢ ᱛᱷᱚᱲᱟ ᱜᱟᱱ ᱞᱮᱴ ᱮᱱ ᱛᱟᱞᱮ ᱛᱮ ᱱᱤᱛᱚᱜ ᱦᱚᱸ ᱢᱮᱱᱟᱜ ᱛᱟᱞᱮ ᱜᱮᱭᱟ᱾ ᱨᱮᱞᱤ ᱢᱩᱪᱟᱹᱫ ᱠᱟᱛᱮ ᱡᱟᱦᱟᱱᱟᱜ ᱠᱚᱨᱢᱚᱥᱩᱪᱤ? ᱯᱨᱳᱜᱨᱟᱢ ᱢᱮᱱᱟᱜ ᱛᱟᱞᱮᱭᱟ᱾ ᱪᱮᱫ ᱠᱚ? ᱢᱟᱱᱮ ᱵᱷᱟᱥᱚᱱ ᱯᱨᱚᱛᱤᱭᱳᱜᱤᱛᱟ, ᱥᱤᱫᱩ ᱠᱟᱹᱱᱦᱩ ᱥᱮ ᱥᱚᱢᱵᱚᱱᱫᱷᱤᱛ ᱮᱱᱮᱡ ᱥᱮᱨᱮᱧ, ᱢᱚᱡᱽ ᱥᱮᱨᱮᱧ, ᱚᱠᱚᱭ ᱱᱚᱣᱟ ᱫᱚ ᱰᱤᱵᱮᱴ ᱦᱚᱸ ᱠᱩᱠᱞᱤ ᱦᱚᱸ ᱛᱟᱦᱮᱱᱟ, ᱥᱤᱫᱩ ᱠᱟᱹᱱᱦᱩ ᱵᱟᱨᱮᱛᱮ ᱚᱠᱚᱭ ᱢᱚᱡᱽ ᱮ ᱩᱱᱠᱩ ᱫᱚ ᱥᱤᱫᱩ ᱠᱟᱹᱱᱦᱩ ᱞᱮ ᱯᱩᱨᱚᱥᱠᱨᱤᱛ ᱠᱚᱣᱟ, ᱥᱚᱢᱢᱟᱱᱤᱛ ᱠᱚᱣᱟᱞᱮ᱾ ᱟᱞᱮ ᱱᱚᱣᱟ ᱯᱨᱳᱜᱨᱟᱢ ᱨᱮ ᱢᱮᱢᱵᱟᱨ ᱛᱟᱦᱞᱮ ᱱᱤᱛᱚᱜ ᱫᱚ ᱱᱤᱭᱟᱹ ᱨᱮᱞᱤ ᱫᱚ ᱪᱟᱞᱟᱜ ᱠᱟᱱᱟ, ᱢᱟᱱᱮ, ᱥᱤᱫᱩ ᱠᱟᱹᱱᱦᱩ ᱯᱟᱨᱠ ᱫᱷᱟᱹᱨᱤᱡ᱾ ᱞᱚᱠᱠᱷᱚᱱ ᱥᱚᱵᱷᱟ ᱦᱩᱭᱩᱜᱼᱟ, ᱢᱟᱞᱮ ᱠᱟᱛᱮ ᱚᱱᱟ ᱨᱮᱞᱤ ᱫᱚ ᱵᱟᱝ ᱢᱩᱪᱟᱹᱫᱚᱜᱼᱟ᱾ ᱚᱱᱟ ᱨᱮᱞᱤ ᱫᱚ ᱵᱟᱥ ᱥᱴᱮᱱᱰ ᱦᱚᱸ ᱠᱟᱛᱮ ᱠᱚᱞᱮᱡᱽ ᱠᱮᱢᱯᱟᱥ ᱪᱟᱞᱟᱜ ᱛᱟᱞᱮᱭᱟ᱾ ᱚᱸᱰᱮ ᱡᱚᱢ ᱧᱩ ᱨᱮᱱᱟᱜ ᱵᱮᱵᱚᱥᱛᱷᱟ ᱥᱮ ᱚᱱᱟ ᱮᱱᱮᱡ, ᱥᱮᱨᱮᱧ, ᱵᱷᱟᱥᱚᱱ, ᱠᱩᱠᱞᱤ, ᱚᱱᱟ ᱯᱨᱚᱛᱤᱡᱳᱜᱤᱛᱟ ᱢᱟᱱᱮ ᱥᱤᱫᱩ ᱠᱟᱹᱱᱦᱩ ᱥᱚᱢᱵᱚᱱᱫᱷᱤᱛ ᱢᱮᱱᱟᱜ ᱟᱠᱟᱫ ᱛᱟᱞᱮᱭᱟ᱾ ᱢᱚᱴᱟᱢᱩᱴᱤ ᱛᱤᱱᱟᱹᱜ ᱜᱟᱱ ᱦᱚᱲ ᱱᱤᱭᱟᱹ ᱨᱮᱞᱤ ᱨᱮᱠᱚ ᱚᱝᱥᱚᱜᱨᱚᱦᱚᱱ ᱠᱟᱫᱟ? ᱱᱚᱣᱟ ᱨᱮᱞᱤ ᱨᱮᱫᱚ ᱠᱚᱢ ᱥᱮ ᱠᱚᱢ ᱱᱤᱛᱚᱜ ᱢᱟ ᱥᱴᱩᱰᱮᱱᱴ ᱦᱚᱲ ᱠᱚᱛᱮ ᱫᱚ ᱵᱟᱝ, 1000 ᱨᱮᱱᱟᱜ ᱢᱟᱝ ᱠᱟᱛᱮ ᱠᱚ ᱪᱟᱞᱟᱜ ᱠᱟᱱᱟ᱾ 1000 ᱠᱩᱲᱤ ᱠᱚᱲᱟ᱾ ᱟᱭᱢᱟ ᱟᱭᱢᱟ ᱥᱟᱨᱦᱟᱣ᱾ ᱪᱮᱫ ᱛᱟᱢ ᱧᱩᱛᱩᱢ ᱢᱤᱫ ᱫᱚᱢᱮᱢ ᱞᱟᱹᱭ? ᱦᱮᱸ, ᱤᱧᱟᱹᱜ ᱫᱚ ᱥᱤᱱᱤᱭᱟᱨ ᱯᱨᱚᱛᱤᱱᱤᱫᱷᱤ ᱥᱮ ᱥᱤᱱᱤᱭᱟᱨ ᱠᱚᱲᱟ ᱢᱮᱱ ᱠᱟᱛᱮ ᱦᱩᱭᱩᱜ ᱠᱟᱱᱟ, ᱤᱧ ᱫᱚ ᱵᱤᱦᱟᱨ ᱨᱮᱭᱟᱜ ᱦᱟᱸᱥᱫᱟ᱾ ᱦᱮᱸ᱾